ᱥᱟᱹᱜᱩᱱ ᱡᱚᱦᱟᱨ ᱥᱟᱱᱟᱢ ᱜᱟᱛᱮ ᱠᱚ᱾ ᱛᱮᱦᱮᱧ ᱫᱚ ᱱᱚᱜᱼᱚᱭ ᱟᱨᱦᱚᱸ ᱢᱤᱫ ᱥᱮᱱ ᱪᱟᱞᱟᱜ ᱦᱩᱭᱩᱜ ᱠᱟᱱᱟ᱾ ᱟᱨ ᱱᱤᱛᱚᱜ ᱡᱚᱠᱷᱚᱱᱤᱧ ᱩᱰᱩᱝ ᱠᱟᱱᱟ, 9:30 ᱵᱟᱡᱟᱣ ᱠᱟᱱᱟ᱾ ᱟᱨ ᱱᱚᱜᱼᱚᱭ ᱛᱤᱱᱟᱹᱜ ᱠᱟᱡᱟᱠ ᱮ ᱥᱤᱛᱩᱝ ᱠᱟᱫᱟ᱾ ᱛᱚ ᱧᱤᱫᱟᱹᱭ ᱫᱟᱜ ᱟᱠᱟᱫᱟ ᱟᱨ ᱛᱮᱦᱮᱧ ᱫᱚ ᱱᱚᱜᱼᱚᱭ ᱱᱤᱱᱟᱹᱜ ᱠᱟᱡᱟᱠ ᱮ ᱥᱤᱛᱩᱝ ᱠᱟᱫᱟ᱾ ᱛᱚ ᱟᱯᱮ ᱥᱟᱱᱟᱢ ᱠᱚ ᱱᱚᱣᱟ ᱵᱷᱤᱰᱤᱭᱳ ᱨᱮ ᱯᱨᱚᱛᱷᱚᱢ ᱠᱷᱚᱡ ᱛᱟᱦᱮᱱ ᱯᱮ ᱟᱨ ᱧᱮᱞ ᱯᱮ ᱚᱠᱟᱛᱤᱧ ᱪᱟᱞᱟᱜ ᱠᱟᱱᱟ᱾ ᱟᱨ ᱱᱚᱣᱟ ᱯᱟᱥᱮ ᱨᱮ ᱱᱚᱜᱼᱚᱭ ᱯᱮ ᱧᱮᱞᱮᱫ ᱠᱟᱱ ᱜᱮᱭᱟ ᱛᱤᱱᱟᱹᱜ ᱠᱟᱡᱟᱠ ᱮ ᱥᱤᱛᱩᱝ ᱠᱟᱫᱟ᱾ ᱛᱚ 9:30 ᱴᱟᱭᱤᱢ ᱤᱧ ᱩᱰᱩᱝ ᱠᱟᱱᱟ, ᱛᱟᱦᱚᱸ ᱱᱤᱱᱟᱹᱜ ᱨᱟᱸᱜᱟᱣ ᱥᱤᱛᱩᱝ᱾ ᱟᱨ ᱱᱩᱠᱩ ᱱᱚᱝᱠᱟᱛᱮ ᱢᱮᱨᱚᱢ ᱤᱧ ᱩᱢᱩᱞ ᱨᱮᱧ ᱛᱚᱞ ᱦᱚᱴᱚ ᱟᱠᱟᱫ ᱠᱚᱣᱟ᱾ 9:30 ᱨᱮᱜᱮ᱾ ᱟᱨ ᱱᱚᱜᱼᱚᱭ ᱛᱮᱦᱮᱧ ᱜᱟᱯᱟ ᱡᱮᱦᱮᱛᱩ ᱫᱟᱜ ᱮᱫ ᱠᱟᱱᱟᱭ, ᱜᱷᱟᱥ ᱠᱚ ᱟᱨ ᱫᱟᱨᱮ ᱠᱚ ᱟᱹᱰᱤ ᱱᱟᱯᱟᱭ ᱦᱟᱹᱨᱭᱟᱹᱲ ᱜᱮ ᱧᱮᱞᱚᱜ ᱠᱟᱱᱟ᱾ ᱛᱚ ᱢᱤᱫ ᱥᱮᱫ ᱪᱟᱞᱟᱜ ᱨᱮᱱᱟᱜ ᱯᱨᱳᱜᱨᱟᱢ ᱢᱮᱱᱟᱜᱼᱟ ᱛᱮᱦᱮᱧ, ᱟᱨ ᱱᱚᱜᱼᱚᱭ ᱱᱤᱛᱚᱜ ᱤᱧ ᱢᱚᱰᱷᱟᱣ ᱠᱟᱱᱟ᱾ ᱛᱚ ᱥᱚᱵ ᱥᱚᱢᱚᱭ ᱜᱮ ᱟᱯᱮ ᱚᱠᱚᱭ ᱠᱚ ᱤᱧᱟᱹᱜ ᱵᱷᱤᱰᱤᱭᱳ ᱯᱮ ᱧᱮᱞᱮᱫ ᱠᱟᱱ ᱜᱮᱭᱟ, ᱦᱚᱭᱛᱳ ᱯᱮ ᱵᱟᱰᱟᱭ ᱜᱮᱭᱟ, ᱱᱤᱭᱟᱹ ᱰᱟᱦᱟᱨ ᱛᱮᱜᱮ ᱵᱮᱥᱤᱨ ᱵᱷᱟᱜᱽ ᱜᱤᱧ ᱪᱟᱞᱟᱣ ᱦᱤᱡᱩᱜᱼᱟ᱾ ᱛᱚ ᱨᱳᱰ ᱰᱟᱦᱟᱨ ᱢᱮᱱᱟᱜ ᱜᱮᱭᱟ, ᱜᱟᱹᱰᱤ ᱰᱟᱦᱟᱨ ᱪᱮᱫᱤᱠ ᱛᱷᱮᱠᱮ, ᱛᱚ ᱚᱱᱠᱟᱛᱮ ᱟᱹᱰᱤ ᱠᱚᱢ ᱜᱮ ᱪᱟᱞᱟᱜ ᱦᱩᱭᱩᱜᱼᱟ᱾ ᱛᱚ ᱵᱟᱜᱟᱱ ᱰᱟᱦᱟᱨ ᱡᱮᱦᱮᱛᱩ ᱟᱞᱮ ᱚᱲᱟᱜ ᱯᱷᱮᱰ ᱛᱮ ᱢᱮᱱᱟᱜᱼᱟ, ᱟᱨ ᱱᱚᱝᱠᱟᱛᱮ ᱥᱚᱡᱷᱮ ᱜᱚᱫᱚᱜᱼᱟ, ᱢᱟᱱᱮ ᱥᱩᱨ ᱦᱩᱭᱩᱜ ᱜᱮᱭᱟ ᱪᱟᱞᱟᱣ ᱦᱤᱡᱩᱜ᱾ ᱛᱚ ᱱᱚᱝᱠᱟ ᱛᱮᱜᱮ ᱵᱮᱥᱤᱨ ᱵᱷᱟᱜᱽ ᱤᱧ ᱪᱟᱞᱟᱜᱼᱟ᱾ ᱛᱚ ᱱᱚᱜᱼᱚᱭ ᱱᱚᱝᱠᱟ ᱛᱤᱧ ᱩᱰᱩᱝ ᱠᱟᱱᱟ, ᱟᱨ ᱚᱸᱰᱮ ᱠᱷᱚᱱ ᱫᱚ ᱢᱟᱢᱟ ᱨᱮᱱ ᱢᱟᱹᱭ, ᱢᱟᱱᱮ ᱤᱧ ᱨᱮᱱ ᱢᱟᱢᱟ ᱨᱮᱱ ᱠᱩᱲᱤ ᱛᱟᱹᱞᱤᱧ ᱜᱮᱞᱤᱧ ᱪᱟᱞᱟᱜᱼᱟ᱾ ᱛᱚ ᱱᱚᱜᱼᱚᱭ ᱱᱚᱰᱮ ᱴᱳᱴᱳ ᱨᱮᱧ ᱫᱮᱡ ᱠᱟᱱᱟ, ᱦᱮᱡ ᱥᱟᱶ ᱛᱮᱜᱮ ᱴᱳᱴᱳᱧ ᱧᱟᱢ ᱟᱠᱟᱫᱟ᱾ ᱟᱨ ᱟᱹᱰᱤ ᱜᱷᱟᱹᱲᱤᱡ ᱤᱧ ᱛᱟᱦᱮᱸ ᱠᱟᱱᱟ ᱵᱟᱥ ᱥᱴᱮᱱᱰ ᱨᱮ, ᱩᱱᱤᱭᱟᱜ ᱢᱳᱵᱟᱭᱤᱞ ᱨᱮ ᱨᱤᱪᱟᱨᱡᱽ ᱵᱟᱝ ᱛᱟᱦᱮᱸ ᱠᱟᱱᱟ᱾ ᱟᱨ ᱚᱸᱰᱮ ᱯᱨᱟᱭ ᱟᱫᱷᱟ ᱜᱷᱚᱱᱴᱟ ᱠᱷᱚᱱ ᱰᱷᱮᱨ ᱞᱤᱧ ᱫᱩᱲᱩᱵ ᱠᱟᱱ ᱛᱟᱦᱮᱱᱟ ᱵᱟᱥ ᱥᱴᱮᱱᱰ ᱨᱮ᱾ ᱛᱚ ᱢᱳᱵᱟᱭᱤᱞ ᱮ ᱨᱤᱪᱟᱨᱡᱽ ᱠᱮᱫᱟ, ᱛᱟᱨᱯᱚᱨᱮ ᱜᱮ ᱯᱷᱳᱱ ᱠᱟᱛᱮ ᱞᱤᱧ ᱧᱟᱯᱟᱢᱮᱱ ᱛᱮ ᱱᱚᱜᱼᱚᱭ ᱱᱤᱛᱚᱜ ᱞᱤᱧ ᱪᱟᱞᱟᱜ ᱠᱟᱱᱟ᱾ ᱛᱚ ᱱᱚᱛᱮ ᱡᱮᱦᱮᱛᱩ ᱰᱟᱦᱟᱨ ᱠᱚ ᱡᱩᱛ ᱫᱟ, ᱟᱹᱰᱤ ᱨᱟᱸᱜᱟᱣ ᱴᱳᱴᱳ ᱛᱟᱣᱟᱜᱚᱜ ᱠᱟᱱᱟ, ᱟᱨ ᱚᱱᱟᱛᱮ ᱱᱚᱜᱼᱚᱭ ᱠᱮᱢᱨᱟ ᱨᱮᱦᱚᱸ ᱯᱮ ᱵᱩᱡᱷᱟᱹᱣᱮᱫ ᱠᱟᱱ ᱜᱮᱭᱟ ᱪᱮᱫ ᱞᱮᱠᱟ ᱞᱟᱲᱟᱜ ᱠᱟᱱᱟ᱾ ᱛᱚ ᱱᱚᱰᱮ ᱱᱚᱜᱼᱚᱭ ᱢᱟᱢᱟ ᱨᱮᱱ ᱢᱟᱹᱭ ᱟᱨ ᱤᱧ ᱞᱤᱧ ᱪᱟᱞᱟᱜ ᱠᱟᱱᱟ᱾ ᱛᱚ ᱱᱚᱜᱼᱚᱭ ᱱᱚᱰᱮ ᱱᱤᱛᱚᱜ ᱞᱤᱧ ᱛᱤᱭᱟᱹᱜ ᱠᱟᱫᱟ, ᱢᱟᱱᱮ ᱴᱳᱴᱳ ᱠᱷᱚᱱ ᱞᱤᱧ ᱯᱷᱮᱰ ᱟᱠᱟᱱᱟ᱾ ᱟᱨ ᱱᱤᱛᱚᱜ ᱱᱚᱜᱼᱚᱭ ᱜᱟᱰᱟ ᱞᱤᱧ ᱯᱷᱮᱰᱚᱜᱼᱟ᱾ ᱛᱚ ᱛᱤᱦᱤᱧ ᱫᱚᱧ ᱪᱟᱞᱟᱜ ᱠᱟᱱᱟ ᱢᱟᱢᱟ ᱨᱮᱱ ᱢᱟᱹᱭ ᱛᱟᱹᱞᱤᱧ ᱜᱚᱜᱚ ᱛᱟᱠᱚ ᱴᱷᱮᱱ᱾ ᱟᱨ ᱱᱚᱜᱼᱚᱭ ᱱᱚᱰᱮ ᱜᱟᱰᱟ ᱫᱟᱲᱟᱝ, ᱛᱚ ᱱᱚᱣᱟ ᱫᱚ ᱥᱚᱵ ᱥᱚᱢᱚᱭ ᱜᱮ ᱥᱚᱨᱴᱠᱟᱴ ᱰᱟᱦᱟᱨ ᱠᱟᱱᱟ ᱪᱟᱞᱟᱜ ᱦᱤᱡᱩᱜ ᱞᱟᱹᱜᱤᱫ᱾ ᱛᱚ ᱱᱚᱝᱠᱟ ᱛᱮᱜᱮᱞᱮ ᱪᱟᱞᱟᱣ ᱦᱮᱡ ᱵᱟᱲᱟᱜᱼᱟ᱾ ᱟᱨ ᱥᱟᱢᱱᱮ ᱨᱮ ᱱᱚᱜᱼᱚᱭ ᱜᱟᱰᱟ ᱢᱮᱱᱟᱜᱼᱟ᱾ ᱛᱚ ᱛᱤᱦᱤᱧ ᱜᱟᱯᱟ ᱡᱮᱦᱮᱛᱩ ᱜᱟᱰᱟ ᱨᱮ ᱫᱟᱜ ᱠᱚᱢ ᱜᱮᱭᱟ, ᱛᱚ ᱱᱚᱝᱠᱟ ᱛᱮᱜᱮ ᱞᱤᱧ ᱪᱟᱞᱟᱜ ᱠᱟᱱᱟ᱾ ᱟᱨ ᱜᱟᱰᱟ ᱨᱮ ᱡᱚᱠᱷᱚᱱ ᱫᱟᱜ ᱵᱮᱥᱤ ᱛᱟᱦᱮᱱᱟ, ᱛᱚᱠᱷᱚᱱ ᱱᱚᱝᱠᱟ ᱛᱮᱫᱚ ᱵᱟᱝ, ᱵᱨᱤᱡᱽ ᱥᱮᱫ ᱞᱮᱠᱟ ᱛᱮᱞᱤᱧ ᱪᱟᱞᱟᱣ ᱵᱟᱲᱟᱜ ᱜᱮᱭᱟ᱾ ᱛᱚ ᱱᱚᱜᱼᱚᱭ ᱱᱚᱰᱮ ᱜᱟᱰᱟ ᱨᱮ ᱯᱟᱨᱚᱢᱚᱜ ᱞᱟᱹᱜᱤᱫ ᱛᱮ ᱢᱤᱫᱴᱮᱱ ᱯᱤᱞᱟᱨ ᱠᱷᱩᱱᱴᱤ ᱠᱚ ᱵᱟᱹᱭᱥᱟᱹᱣ ᱠᱟᱫᱟ, ᱪᱮᱫᱟᱜ ᱥᱮ ᱫᱟᱜ ᱱᱚᱰᱮ ᱜᱩᱱᱴᱷᱤ ᱠᱷᱚᱱ ᱦᱚᱸ ᱪᱮᱛᱟᱱ ᱜᱮᱭᱟ᱾ ᱛᱚ ᱟᱨ ᱱᱟᱣᱟ ᱜᱮ ᱫᱟᱜ ᱠᱟᱫᱟ ᱡᱮᱦᱮᱛᱩ, ᱡᱚᱸᱠ ᱠᱚᱦᱚᱸ ᱢᱮᱱᱟᱜ ᱠᱚᱣᱟ᱾ ᱟᱨ ᱱᱚᱜᱼᱚᱭ ᱱᱚᱰᱮ ᱯᱟᱦᱟᱲ ᱞᱮᱠᱟ ᱨᱟᱠᱟᱵᱚᱜ ᱞᱟᱜᱟᱜ ᱠᱟᱱᱟ᱾ ᱟᱹᱰᱤ ᱜᱮ ᱱᱚᱣᱟ ᱥᱤᱛᱩᱝ ᱴᱟᱭᱤᱢ ᱨᱮ ᱟᱹᱰᱤ ᱞᱟᱸᱜᱟᱧ ᱟᱹᱭᱠᱟᱹᱣ ᱠᱮᱫᱟ ᱨᱟᱠᱟᱵᱚᱜ ᱛᱮ᱾ ᱟᱨ ᱱᱚᱜᱼᱚᱭ ᱢᱟᱢᱟ ᱨᱮᱱ ᱢᱟᱹᱭ, ᱱᱚᱜᱼᱚᱭ ᱱᱤᱛᱚᱜ ᱞᱤᱧ ᱦᱮᱡ ᱥᱮᱴᱮᱨ ᱠᱟᱛᱮ ᱠᱤᱪᱨᱤᱡ ᱠᱚᱞᱤᱧ ᱵᱚᱫᱚᱞ ᱵᱟᱲᱟᱣ ᱠᱟᱱᱟ, ᱪᱮᱫᱟᱜ ᱥᱮ ᱟᱹᱰᱤ ᱠᱟᱡᱟᱠ ᱩᱫᱽᱜᱟᱹᱨ ᱠᱟᱱᱟ᱾ ᱛᱚ ᱛᱮᱦᱮᱧ ᱫᱚ ᱱᱚᱰᱮ ᱦᱤᱡᱩᱜ ᱨᱮᱱᱟᱜ ᱩᱫᱽᱫᱮᱥᱥᱚ ᱫᱚ, ᱟᱭᱢᱟ ᱫᱤᱱ ᱠᱷᱚᱱ ᱜᱮ ᱱᱚᱜᱼᱚᱭ ᱞᱟᱹᱴᱩ ᱜᱚ ᱧᱮᱧᱮᱞ ᱦᱤᱡᱩᱜ ᱨᱮᱱᱟᱜ ᱯᱨᱳᱜᱨᱟᱢ ᱛᱟᱦᱮᱸ ᱠᱟᱱᱟ, ᱛᱚ ᱥᱮᱨᱚᱠᱚᱢ ᱦᱮᱡ ᱵᱟᱝ ᱦᱩᱭᱩᱜ ᱠᱟᱱ ᱛᱟᱦᱮᱱᱚᱜᱼᱟ᱾ ᱛᱚ ᱟᱹᱞᱤᱧ ᱡᱚᱠᱷᱚᱱ ᱞᱤᱧ ᱦᱮᱡ ᱠᱟᱱᱟ, ᱱᱚᱰᱮ ᱞᱟᱹᱴᱩ ᱜᱚ ᱫᱟᱠᱟᱭ ᱡᱚᱡᱚᱢ ᱠᱟᱱᱟ, ᱛᱚ ᱚᱱᱟ ᱞᱟᱦᱟᱨᱮ ᱱᱚᱛᱮ ᱞᱤᱧ ᱫᱟᱬᱟ ᱵᱟᱲᱟᱭᱮᱫ ᱠᱟᱱᱟ᱾ ᱛᱚ ᱱᱚᱣᱟ ᱫᱚ ᱠᱟᱹᱠᱤ ᱛᱟᱠᱚᱣᱟᱜ ᱚᱲᱟᱜ ᱠᱟᱱᱟ᱾ ᱛᱚ ᱠᱟᱹᱠᱤ ᱦᱚᱸ ᱠᱟᱹᱢᱤᱭ ᱪᱟᱞᱟᱣ ᱠᱟᱱᱟ, ᱟᱨ ᱵᱟᱹᱦᱩ ᱢᱮᱱᱟᱭ ᱛᱟᱠᱚᱣᱟ, ᱛᱚ ᱩᱱᱤ ᱦᱚᱸ ᱠᱟᱹᱢᱤᱭ ᱪᱟᱞᱟᱣ ᱠᱟᱱᱟ᱾ ᱛᱚ ᱱᱚᱜᱼᱚᱭ ᱢᱟᱢᱟ ᱨᱮᱱ ᱢᱟᱹᱭ ᱞᱟᱹᱴᱩ ᱜᱚ ᱞᱟᱹᱜᱤᱫ ᱞᱟᱹᱰᱩᱭ ᱟᱹᱜᱩ ᱠᱟᱣᱫᱮᱭᱟ, ᱛᱚ ᱩᱱᱤᱜᱮ ᱚᱱᱟᱜᱮᱭ ᱟᱫᱮᱨ ᱦᱚᱴᱚ ᱠᱟᱫᱟ ᱩᱱᱤᱭᱟᱜ ᱨᱩᱢ ᱨᱮ᱾ ᱟᱨ ᱱᱚᱜᱼᱚᱭ ᱥᱟᱢᱱᱮ ᱥᱮᱫ ᱫᱟᱠᱟ ᱚᱲᱟᱜ ᱠᱚ ᱵᱮᱱᱟᱣᱮᱫ ᱠᱟᱱᱟ, ᱛᱚ ᱚᱱᱛᱮ ᱟᱨᱦᱚᱸ ᱧᱮᱞ ᱟᱹᱜᱩ ᱦᱩᱭᱩᱜ ᱠᱟᱱᱟ᱾ ᱱᱚᱛᱮ ᱱᱚᱜᱼᱚ ᱱᱚᱝᱠᱟᱱᱰᱮ ᱪᱩᱞᱦᱟᱹ ᱢᱮᱱᱟᱜ ᱛᱟᱠᱚᱣᱟ, ᱛᱚ ᱞᱟᱹᱴᱩ ᱞᱟᱹᱴᱩ ᱪᱩᱞᱦᱟᱹ ᱠᱚ ᱵᱮᱱᱟᱣ ᱠᱟᱫᱟ, ᱪᱮᱫᱟᱜ ᱡᱮ ᱦᱚᱲ ᱦᱚᱸᱠᱚ ᱥᱟᱸᱜᱮ ᱜᱮᱭᱟ᱾ ᱟᱨ ᱱᱚᱣᱟ ᱡᱟᱱᱞᱟ ᱠᱷᱚᱡ ᱱᱚᱜᱼᱚᱭ, ᱛᱚ ᱱᱚᱰᱮ ᱡᱚᱠᱷᱚᱱ ᱞᱤᱧ ᱦᱮᱡ ᱥᱮᱴᱮᱨ ᱠᱟᱱᱟ, 12:30 ᱞᱮᱠᱟ ᱵᱟᱡᱟᱣ ᱠᱟᱱᱟ᱾ ᱛᱚ ᱟᱹᱰᱤ ᱠᱟᱡᱟᱠ ᱮ ᱥᱤᱛᱩᱝ ᱠᱟᱫᱟ, ᱡᱮᱦᱮᱛᱩ ᱥᱮᱛᱟᱜ ᱵᱮᱞᱟ ᱠᱷᱚᱱ ᱜᱮ᱾ ᱟᱨ ᱱᱚᱜᱼᱚᱭ ᱱᱚᱰᱮ ᱫᱟᱠᱟ ᱚᱲᱟᱜ ᱛᱟᱠᱚ, ᱛᱚ ᱠᱟᱹᱢᱤ ᱪᱟᱞᱟᱜ ᱠᱟᱱ ᱜᱮᱭᱟ, ᱱᱤᱛ ᱦᱚᱸ ᱟᱹᱣᱨᱤ ᱠᱚᱢᱯᱞᱤᱴᱚᱜᱼᱟ᱾ ᱟᱨ ᱱᱚᱜᱼᱚᱭ ᱞᱟᱹᱴᱩ ᱜᱚ ᱱᱚᱰᱮ ᱫᱟᱠᱟ ᱠᱚ ᱡᱚᱢ ᱵᱷᱟᱜᱟᱣ ᱮᱱᱛᱮ ᱰᱚᱵᱚᱜ ᱡᱚᱦᱟᱨ ᱵᱟᱲᱟ ᱦᱩᱭ ᱠᱟᱱᱟ᱾ ᱛᱚ ᱱᱚᱰᱮ ᱟᱭᱢᱟ ᱦᱚᱲ ᱢᱮᱱᱟᱜ ᱞᱮᱭᱟ, ᱠᱟᱹᱠᱤ ᱦᱮᱡ ᱮᱱᱟ ᱟᱨ ᱠᱟᱹᱠᱤ ᱨᱮᱱ ᱠᱩᱲᱤ, ᱛᱚ ᱩᱱᱤ ᱜᱚᱜᱚ ᱦᱚᱸᱭ ᱛᱤᱸᱜᱩ ᱟᱠᱟᱱᱟ᱾ ᱟᱨ ᱥᱟᱢᱱᱮ ᱨᱮ ᱵᱟᱹᱦᱩ ᱦᱚᱸᱭ ᱫᱩᱲᱩᱵ ᱟᱠᱟᱱᱟ, ᱛᱚ ᱩᱱᱤ ᱫᱚ ᱞᱟᱹᱴᱩᱭᱤᱡ ᱵᱟᱹᱦᱩ ᱠᱩᱲᱤ ᱠᱟᱱ ᱛᱟᱞᱮᱭᱟᱭ᱾ ᱟᱨ ᱱᱚᱜᱼᱚᱭ ᱟᱹᱞᱤᱧ ᱜᱮ ᱱᱚᱰᱮ ᱞᱤᱧ ᱫᱩᱲᱩᱵ ᱠᱟᱱᱟ᱾ ᱞᱟᱹᱴᱩ ᱜᱚ ᱥᱟᱛᱮᱜ ᱜᱟᱞᱢᱟᱨᱟᱣ ᱦᱩᱭᱱᱟ ᱟᱨ ᱦᱮᱡ ᱠᱟᱛᱮ ᱫᱟᱠᱟ ᱠᱚᱞᱤᱧ ᱡᱚᱢ ᱟᱠᱟᱫᱟ᱾ ᱛᱚ ᱱᱤᱛᱚᱜ ᱱᱚᱜᱼᱚᱭ ᱚᱲᱟᱜ ᱪᱟᱞᱟᱜ ᱞᱟᱹᱜᱤᱫ ᱞᱤᱧ ᱩᱰᱩᱝ ᱠᱟᱱᱟ᱾ ᱛᱚ ᱡᱚᱠᱷᱚᱱ ᱚᱲᱟᱜ ᱞᱤᱧ ᱨᱩᱣᱟᱹᱲᱚᱜᱼᱟ, ᱛᱚᱠᱷᱚᱱ 4:30 ᱞᱮᱠᱟ ᱵᱟᱡᱟᱣ ᱠᱟᱱᱟ᱾ ᱛᱚ ᱛᱚᱵᱩ ᱟᱹᱰᱤ ᱟᱸᱴᱮ ᱥᱤᱛᱩᱝ ᱠᱟᱫᱟ᱾ ᱛᱚ ᱪᱟᱞᱟᱜ ᱞᱟᱦᱟᱨᱮ ᱞᱟᱹᱴᱩ ᱜᱚ ᱴᱷᱮᱡ ᱟᱨᱦᱚᱸ ᱞᱤᱧ ᱧᱟᱯᱟᱢᱚᱜ ᱠᱟᱱᱟ᱾ ᱛᱚ ᱱᱩᱜᱼᱩᱭ ᱱᱚᱛᱮ ᱨᱮ ᱜᱤᱛᱤᱡ ᱠᱟᱱᱟ᱾ ᱠᱮᱢᱮᱨᱟ ᱠᱟᱵᱮᱱᱟ᱾ ᱛᱚ ᱱᱚᱜᱼᱚᱭ ᱱᱤᱛᱚᱜ ᱜᱟᱰᱟ ᱥᱮᱫ ᱞᱤᱧ ᱯᱷᱮᱰ ᱠᱟᱱᱟ ᱚᱲᱟᱜ ᱪᱟᱞᱟᱜ ᱞᱟᱹᱜᱤᱫ ᱛᱮ᱾ ᱟᱨ ᱱᱩᱠᱤᱱ ᱱᱚᱰᱮ ᱥᱟᱢᱱᱮ ᱨᱮ ᱵᱩᱱᱩ ᱛᱟᱹᱠᱤᱱ, ᱱᱩᱠᱤᱱ ᱟᱴᱟ ᱛᱮ ᱦᱟᱹᱠᱩ ᱠᱤᱱ ᱜᱚᱡ ᱮᱫ ᱠᱚᱣᱟ᱾ ᱛᱚ ᱠᱩᱞᱤᱭᱮᱫ ᱠᱤᱱᱟᱹᱧ, "ᱪᱮᱫ ᱵᱤᱱ ᱪᱤᱠᱟᱹᱭᱮᱫᱟ?" "ᱟᱴᱟ ᱛᱮ ᱦᱟᱹᱠᱩ ᱞᱤᱧ ᱜᱚᱡ ᱮᱫ ᱠᱚᱣᱟ᱾" ᱟᱨ ᱠᱟᱹᱴᱤᱡ ᱢᱟᱹᱭ ᱫᱚ ᱮᱠᱴᱩᱭ ᱞᱟᱡᱟᱣ ᱧᱚᱜᱚᱜ ᱠᱟᱱᱟ, ᱛᱚ ᱮᱴᱟᱜ ᱥᱮᱫ ᱮ ᱥᱟᱢᱟᱝ ᱠᱮᱫᱟ᱾ ᱟᱨ ᱱᱚᱜᱼᱚᱭ ᱜᱟᱰᱟ ᱨᱮ ᱟᱹᱰᱤ ᱱᱟᱯᱟᱭ ᱫᱟᱜ, ᱮᱠᱫᱚᱢ ᱥᱟᱯᱷᱟ ᱜᱮ᱾ ᱛᱚ ᱱᱚᱣᱟ ᱜᱟᱰᱟ ᱨᱮᱜᱮ ᱠᱟᱹᱴᱤᱡ ᱠᱷᱚᱱ ᱞᱮ ᱰᱟᱹᱵᱽᱨᱟᱹᱜ ᱠᱟᱱ ᱛᱟᱦᱮᱱᱚᱜᱼᱟ᱾ ᱛᱚ ᱟᱯᱮ ᱥᱟᱱᱟᱢ ᱠᱚ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫᱟ? ᱢᱚᱡᱽ ᱯᱮ ᱟᱹᱭᱠᱟᱹᱣ ᱞᱮᱠᱷᱟᱡ ᱢᱤᱫᱴᱮᱡ ᱞᱟᱭᱤᱠ ᱯᱮ ᱮᱢᱟᱜᱼᱟ, ᱟᱨ ᱥᱟᱶᱨᱮ ᱱᱚᱣᱟ ᱪᱮᱱᱮᱞ ᱨᱮ ᱛᱟᱦᱮᱱ ᱞᱟᱹᱜᱤᱫ ᱪᱮᱱᱮᱞ ᱫᱚ ᱥᱟᱵᱥᱠᱨᱟᱭᱤᱵ ᱠᱟᱜ ᱯᱮ᱾ ᱢᱟ ᱛᱚᱵᱮ ᱥᱟᱱᱟᱢ ᱠᱚᱜᱮ ᱡᱚᱦᱟᱨ, ᱟᱨᱦᱚᱸ ᱱᱟᱣᱟ ᱵᱷᱤᱰᱤᱭᱳ ᱟᱛᱮ ᱟᱯᱮ ᱥᱟᱢᱟᱝ ᱨᱮᱧ ᱥᱮᱴᱮᱨᱚᱜᱼᱟ᱾